ᱟᱨ ᱡᱟᱦᱟᱸ ᱪᱷᱟᱛᱚ ᱚᱲᱟᱜ ᱱᱟᱦᱟᱜ ᱤᱧᱤᱧ ᱧᱮᱞ ᱦᱚᱪᱚᱭᱮᱫ ᱵᱚᱱ ᱛᱟᱦᱮᱸᱫ, ᱚᱱᱟ ᱪᱷᱟᱛᱚ ᱚᱲᱟᱜ ᱨᱮᱭᱟᱜ ᱨᱚᱰ ᱛᱚᱞ ᱠᱟᱹᱢᱤ ᱱᱟᱦᱟᱜ ᱪᱟᱹᱞᱩ ᱟᱠᱟᱱᱟ᱾ ᱟᱨ ᱱᱚᱜᱼᱚᱭ ᱱᱟᱦᱟᱜ ᱯᱮ ᱧᱮᱞᱮᱫᱼᱟ, ᱛᱮᱦᱮᱧ ᱜᱮ ᱮᱦᱚᱵ ᱟᱠᱟᱱᱟ ᱟᱨ ᱛᱮᱦᱮᱧ ᱜᱮ ᱱᱟᱦᱟᱜ ᱢᱩᱪᱟᱹᱫᱮᱜᱼᱟ ᱱᱟᱦᱟᱜ ᱞᱮ᱾ 1, 2, 3, 4, 5, 6 ᱵᱟᱠᱷᱨᱟ ᱚᱲᱟᱜ ᱟᱨ ᱠᱟᱱᱴᱤᱞᱤᱵᱷᱚᱨ ᱵᱟᱱᱟᱨ ᱯᱟᱥᱴᱟ ᱢᱮᱱᱟᱜᱼᱟ᱾ ᱟᱨ ᱦᱟᱱᱟ ᱚᱲᱟᱜ ᱨᱮ ᱪᱷᱟᱛᱚᱭᱮᱫᱼᱟ ᱞᱮ ᱛᱤᱱ ᱡᱚᱦᱚᱜ, ᱩᱱ ᱡᱚᱦᱚᱜ ᱛᱟᱦᱮᱸᱫ ᱱᱚᱣᱟ ᱚᱲᱟᱜ ᱨᱮ ᱫᱨᱤᱥᱥᱚ ᱫᱚᱧ ᱧᱮᱞ ᱦᱚᱪᱚᱭᱮᱫ ᱯᱮ ᱛᱟᱦᱮᱸᱫ᱾ ᱛᱚ ᱚᱱᱟ ᱫᱚ ᱠᱚᱢᱯᱞᱤᱴ ᱠᱟᱛᱮ ᱱᱟᱦᱟᱜ ᱦᱩᱭᱱᱟ 4 ᱫᱤᱱ 5 ᱫᱤᱱ ᱜᱟᱱ᱾ ᱟᱨ ᱚᱱᱟ ᱯᱚᱨᱮ ᱱᱟᱦᱟᱜ ᱱᱚᱰᱮ ᱞᱮ ᱦᱮᱡ ᱟᱠᱟᱱᱟ, ᱱᱚᱣᱟ ᱦᱚᱸ ᱱᱟᱦᱟᱜ ᱛᱮᱦᱮᱧ ᱞᱮ ᱠᱚᱢᱯᱞᱤᱴᱮᱜᱼᱟ ᱱᱟᱦᱟᱜ᱾ ᱟᱨ ᱧᱮᱞᱮᱫ ᱠᱚᱣᱟ ᱯᱮ, 1, 2, 3, 4, 5, 6, 6 ᱡᱚᱱ ᱢᱮᱱᱟᱜ ᱞᱮᱭᱟ ᱱᱟᱦᱟᱜ᱾ ᱟᱨ ᱱᱚᱜᱼᱚᱭ ᱱᱟᱦᱟᱜ ᱱᱤᱛᱚᱜ ᱱᱚᱣᱟ ᱨᱚᱰ ᱱᱟᱦᱟᱜ ᱛᱚᱞ ᱱᱟᱦᱟᱜ ᱞᱮ ᱠᱚᱢᱯᱞᱤᱴ ᱤᱫᱤᱭᱮᱫᱼᱟ ᱱᱟᱦᱟᱜ ᱞᱮ, ᱟᱨ ᱪᱷᱟᱹᱲᱤᱡ ᱠᱟᱹᱢᱤ ᱢᱮᱱᱟᱜᱼᱟ ᱱᱟᱦᱟᱜ, ᱟᱨ ᱠᱨᱟᱸᱠ ᱨᱟᱹᱯᱩᱫ ᱠᱟᱹᱢᱤ ᱦᱮᱱᱟᱜᱼᱟ᱾ ᱛᱚ ᱠᱨᱟᱸᱠ ᱨᱟᱹᱯᱩᱫ ᱫᱚ ᱛᱮᱦᱮᱧ ᱵᱟᱝ ᱦᱩᱭᱩᱜ ᱨᱮᱦᱚᱸ ᱜᱮ ᱱᱟᱦᱟᱜ ᱨᱚᱰ ᱫᱚ ᱱᱟᱦᱟᱜ ᱞᱮ ᱛᱚᱞ ᱦᱩᱭ ᱠᱟᱜᱼᱟ, ᱜᱟᱯᱟ ᱥᱮᱛᱟᱜ ᱨᱮ ᱠᱨᱟᱸᱠ ᱞᱮ ᱨᱟᱹᱯᱩᱫᱟ᱾ ᱟᱨ ᱜᱟᱯᱟ ᱜᱮ ᱱᱟᱦᱟᱜ ᱱᱚᱰᱮ ᱰᱷᱟᱹᱞᱟᱹᱭ ᱫᱚ ᱦᱩᱭᱩᱜᱼᱟ, ᱟᱨ ᱜᱟᱯᱟ ᱯᱟᱴᱤ ᱦᱩᱭᱩᱜᱼᱟ ᱱᱟᱦᱟᱜ᱾ ᱟᱨ ᱧᱮᱞ ᱠᱮᱜᱼᱟ ᱯᱮ ᱱᱚᱜᱼᱚ ᱱᱚᱝᱠᱟ, ᱟᱨ ᱨᱚᱰ ᱛᱚᱞ ᱟᱨ ᱡᱟᱦᱟᱸ ᱞᱮᱠᱟ ᱥᱚᱦᱚᱡ ᱩᱯᱟᱭ ᱛᱮ ᱨᱚᱰ ᱛᱚᱞ ᱦᱩᱭᱩᱜᱼᱟ, ᱚᱱᱟ ᱩᱯᱟᱭ ᱛᱮᱜᱮ ᱱᱟᱦᱟᱜ ᱞᱮ ᱛᱚᱞᱮᱜᱼᱟ᱾ ᱟᱨ ᱱᱚᱰᱮ ᱚᱱᱟᱛᱮ ᱟᱹᱰᱤ ᱥᱩᱵᱤᱫᱷᱟ, ᱞᱟᱜᱮ ᱫᱷᱟᱨᱟ ᱟᱞᱮ ᱨᱚᱰ ᱛᱚᱞ ᱨᱮᱭᱟᱜ ᱞᱮ ᱠᱩᱨᱩᱢᱩᱴᱩ ᱠᱟᱛᱮᱫ ᱞᱟᱜᱮ ᱫᱷᱟᱨᱟ ᱞᱮ ᱯᱩᱨᱟᱹᱣᱮᱜᱼᱟ᱾